ᱟᱹᱰᱤ ᱢᱩᱥᱠᱤᱞ ᱠᱟᱛᱷᱟ᱾ ᱮᱱᱟᱝ ᱥᱮᱛᱟᱜ ᱨᱮ ᱦᱟᱹᱠᱩ ᱥᱟᱵ ᱤᱧ ᱦᱮᱡ ᱟᱠᱟᱱᱟ, ᱟᱹᱭᱩᱵ ᱮᱱ ᱜᱮᱭᱟ, ᱦᱟᱹᱠᱩ ᱜᱮ ᱵᱟᱹᱧ ᱥᱟᱵ ᱫᱟᱲᱮᱭᱟᱠᱚ ᱠᱟᱱᱟ᱾ ᱪᱮᱫ ᱤᱧ ᱪᱤᱠᱟᱹᱭᱟ, ᱚᱠᱚᱭ ᱠᱚᱯᱮ ᱞᱟᱹᱭ ᱫᱟᱲᱮᱭᱟᱹᱧᱟ? ᱦᱟᱹᱠᱩ ᱥᱟᱵ ᱤᱧ ᱦᱮᱡ ᱟᱠᱟᱱᱟ, ᱡᱟᱞᱟᱢ ᱠᱚᱧ ᱟᱹᱜᱩ ᱠᱟᱜᱼᱟ, ᱢᱮᱱᱠᱷᱟᱱ ᱱᱤᱛᱚᱜ ᱫᱷᱟᱹᱵᱤᱡ ᱱᱚᱣᱟ ᱵᱚᱞᱚ ᱜᱮ ᱵᱟᱹᱧ ᱵᱚᱞᱚ ᱫᱟᱲᱮᱭᱟᱜ ᱠᱟᱱᱟ ᱱᱚᱣᱟ ᱵᱷᱤᱛᱤᱨ᱾ ᱱᱚᱣᱟ ᱫᱚ ᱟᱞᱮᱭᱟᱜ ᱜᱟᱰᱟ ᱠᱟᱱ ᱛᱟᱞᱮᱭᱟ, ᱚᱱᱟ ᱜᱟᱰᱟ ᱪᱮᱛᱟᱱ ᱨᱮᱜᱮ ᱚᱲᱟᱜ ᱛᱟᱞᱮ᱾ ᱱᱚᱜᱼᱚᱭ ᱱᱚᱣᱟ ᱫᱚ ᱚᱲᱟᱜ, ᱱᱚᱜᱼᱚᱭ ᱱᱚᱰᱮ ᱤᱧ ᱫᱩᱧ ᱛᱟᱦᱮᱱᱟ᱾ ᱢᱟᱱᱮ ᱱᱩᱠᱩ ᱦᱟᱹᱠᱩ ᱡᱟᱦᱟᱸ ᱛᱤᱱᱟᱹᱜ ᱦᱮᱱᱟᱜ ᱠᱚᱣᱟ, ᱱᱩᱠᱩ ᱫᱚ ᱚᱠᱟᱨᱤᱧ ᱞᱟᱹᱭ ᱟᱯᱮᱭᱟ, ᱚᱱᱟ ᱟᱢᱮᱨᱤᱠᱟ ᱥᱮᱫ ᱠᱷᱚᱱᱤᱧ ᱢᱚᱜᱟᱣ ᱞᱮᱫ ᱠᱚᱣᱟ᱾ ᱢᱮᱱᱠᱷᱟᱱ ᱟᱹᱜᱩ ᱢᱟᱧ ᱟᱹᱜᱩ ᱠᱮᱫ ᱠᱚᱣᱟ, ᱡᱟᱞᱟᱢ ᱛᱮᱢᱟ ᱵᱟᱹᱧ ᱥᱟᱵ ᱫᱟᱲᱮᱭᱟᱠᱚ ᱠᱟᱱᱟ, ᱵᱷᱤᱛᱤᱨ ᱨᱮᱜᱮ ᱦᱮᱱᱟᱜ ᱠᱚᱣᱟ᱾ ᱫᱩᱣᱟᱹᱨᱤᱧ ᱯᱟᱱᱛᱮᱭᱮᱫᱼᱟ, 3 ᱪᱟᱸᱫᱚ ᱜᱟᱱ ᱦᱩᱭᱱᱟ, ᱱᱤᱛ ᱫᱷᱟᱹᱵᱤᱡ ᱵᱟᱹᱧ ᱧᱟᱢ ᱫᱟᱲᱮᱭᱟᱜ ᱠᱟᱱᱟ᱾ ᱥᱩᱱᱩᱢ ᱠᱚ, ᱥᱟᱥᱟᱝ ᱠᱚ ᱡᱷᱚᱛᱚᱱᱟᱜ ᱤᱧ ᱟᱹᱜᱩ ᱠᱟᱛᱮ ᱤᱧ ᱨᱮᱰᱤ ᱠᱟᱜᱼᱟ᱾ ᱭᱟ, ᱵᱷᱟᱡᱟ ᱠᱚᱣᱟ ᱛᱚᱵᱮ ᱛᱚᱢ ᱡᱚᱢ ᱠᱚᱣᱟ᱾ ᱢᱤᱢᱤᱫ ᱫᱤᱱ ᱢᱟ ᱠᱷᱟᱹᱞᱤ ᱵᱟᱥᱠᱮ ᱫᱟᱠᱟ ᱡᱚᱢ ᱠᱟᱛᱮ ᱤᱧ ᱛᱟᱦᱮᱱ ᱠᱟᱱᱟ᱾ ᱧᱮᱞᱮᱫ ᱠᱚᱣᱟᱧ ᱟᱨᱤᱧ ᱡᱚᱢᱮᱫᱼᱟ, ᱪᱤᱠᱟᱹ ᱠᱚᱢ ᱵᱷᱟᱡᱟ ᱠᱚᱣᱟ? ᱞᱟᱥᱴ ᱨᱮ ᱚᱱᱟ ᱥᱟᱥᱟᱝ ᱠᱚᱧ ᱪᱟᱯᱟᱫ ᱟᱠᱚ ᱠᱟᱱ ᱛᱮ ᱚᱸᱰᱮᱧ ᱪᱟᱞ᱾ ᱪᱮᱫ ᱯᱮ ᱪᱤᱠᱟᱹᱭᱟ ᱢᱟᱥᱮ, ᱪᱮᱫ ᱮᱢ ᱪᱤᱠᱟᱹᱭᱟ? ᱩᱛᱩ ᱵᱟᱹᱱᱩᱜ ᱠᱷᱟᱱ ᱩᱱᱠᱩ ᱧᱮᱞ ᱠᱟᱛᱮ ᱨᱮᱦᱚᱸ ᱡᱟᱞ ᱦᱩᱭᱩᱜ ᱠᱟᱱᱟ᱾ ᱟᱹᱰᱤ ᱠᱚᱞᱟᱨᱯᱷᱩᱞ ᱱᱩᱠᱩ ᱫᱚ, ᱪᱤᱞᱤ ᱠᱚ ᱢᱮᱛᱟ ᱠᱚᱣᱟ, ᱦᱟᱹᱠᱩ ᱠᱟᱱ ᱛᱟᱞᱮᱭᱟ ᱠᱚ᱾ ᱢᱟᱱᱮ ᱟᱹᱰᱤ ᱪᱤᱱᱛᱟᱹ ᱨᱮᱱᱟᱜ ᱵᱤᱥᱚᱭ᱾ ᱚᱠᱚᱭ ᱠᱚ ᱡᱩᱫᱤ ᱵᱷᱟᱲᱟ ᱠᱚ ᱛᱟᱦᱮᱸ ᱥᱟᱱᱟᱭᱮᱫ ᱠᱷᱟᱱ, ᱱᱚᱜᱼᱚᱭ ᱱᱚᱣᱟ ᱨᱩᱢ ᱫᱚᱧ ᱮᱢ ᱫᱟᱲᱮᱭᱟᱯᱮᱭᱟ᱾ ᱡᱟᱹᱥᱛᱤ ᱵᱟᱝᱟ, ᱟᱯᱮ ᱱᱚᱰᱮ ᱯᱮ ᱛᱟᱦᱮᱱᱟ, ᱤᱡ ᱜᱚᱫ ᱠᱟᱜ ᱠᱷᱟᱱ ᱯᱮ ᱱᱚᱰᱮ ᱧᱩᱨᱩᱜᱼᱟ᱾ ᱚᱱᱟ ᱤᱡ ᱜᱚᱫ ᱦᱟᱹᱠᱩ ᱠᱚ ᱟᱹᱥᱩᱞ ᱫᱟᱲᱮᱭᱟᱜᱼᱟ᱾ ᱚᱱᱮ ᱚᱱᱟ ᱢᱤᱫ ᱥᱮᱫ ᱛᱮ ᱩᱱᱠᱩᱣᱟᱜ ᱤᱭᱟᱹ ᱠᱟᱱᱟ, ᱠᱷᱟᱫᱽᱭᱚ ᱠᱟᱱᱟ᱾ ᱟᱨ ᱵᱟᱫ ᱵᱟᱹᱠᱤ ᱮᱴᱟᱜ ᱠᱷᱟᱫᱽᱭᱚ ᱦᱚᱸ ᱦᱮᱱᱟᱜ ᱜᱮᱭᱟ᱾ ᱥᱮᱛᱟᱜ ᱨᱮ, ᱛᱮᱦᱮᱧ ᱥᱮᱛᱟᱜ ᱫᱚ ᱱᱩᱠᱩ ᱫᱚ ᱦᱟᱺᱰᱤᱧ ᱮᱢᱟᱜ ᱠᱚ ᱛᱟᱦᱮᱸᱜᱼᱟ᱾ ᱯᱮᱭᱟ ᱫᱚᱠᱚ ᱵᱩᱞ ᱟᱠᱟᱱᱟ ᱟᱨ ᱵᱟᱨᱭᱟ ᱫᱚᱠᱤᱱ ᱥᱚᱛᱮ ᱜᱮᱭᱟ᱾ ᱩᱱᱠᱤᱱ ᱵᱩᱞ ᱠᱤᱱ ᱜᱮ ᱡᱩᱫᱤ ᱠᱤᱱ ᱥᱟᱵ ᱦᱚᱪᱚᱣᱟᱜ ᱠᱷᱟᱱ ᱛᱮᱦᱮᱧᱤᱧ ᱡᱚᱢ ᱠᱤᱱᱟ᱾ ᱟᱨ ᱵᱟᱝᱠᱷᱟᱱ ᱫᱚ ᱱᱚᱝᱠᱟ ᱜᱤᱧ ᱠᱚᱭᱚᱜ ᱟᱠᱚᱣᱟ ᱟᱨ ᱵᱟᱥᱠᱮ ᱫᱟᱠᱟ ᱜᱤᱧ ᱡᱚᱢᱟ ᱫᱩᱲᱩᱵ ᱵᱟᱲᱟ ᱠᱟᱛᱮ᱾ ᱟᱪᱪᱷᱟ, ᱴᱷᱤᱠ ᱜᱮᱭᱟ, ᱱᱚᱣᱟ ᱢᱮᱥᱮᱡᱽ ᱥᱮᱴᱮᱨ ᱮᱱᱟ ᱟᱯᱮ ᱴᱷᱮᱱ᱾ ᱚᱠᱚᱭ ᱠᱚ ᱡᱩᱫᱤ ᱵᱷᱟᱹᱜᱤ ᱡᱟᱞᱟᱢ ᱦᱮᱱᱟᱜ ᱠᱷᱟᱱ ᱫᱚ ᱦᱤᱡᱩᱜ ᱯᱮ ᱟᱨ ᱥᱟᱵ ᱠᱚᱯᱮ᱾ ᱱᱤᱞᱟᱹᱢᱤᱧ ᱟᱲᱟᱜ ᱠᱮᱜᱼᱟ ᱛᱮᱦᱮᱧ ᱠᱷᱚᱱ᱾ ᱚᱠᱚᱭ ᱜᱮᱯᱮ ᱥᱟᱵ ᱫᱟᱲᱮᱭᱟᱜ ᱠᱷᱟᱱ ᱱᱚᱣᱟ ᱜᱟᱰᱟ ᱫᱚ ᱩᱱᱤᱭᱟᱜ ᱧᱩᱛᱩᱢ ᱨᱤᱧ ᱠᱚᱨᱟᱣᱟ, ᱯᱩᱨᱟᱹ ᱯᱷᱩᱞ ᱵᱤᱱᱫᱟᱥ ᱯᱷᱨᱤ ᱛᱮ᱾ ᱟᱪᱪᱷᱟ, ᱱᱩᱠᱩ ᱢᱟ ᱥᱟᱵ ᱦᱚᱸ ᱵᱟᱠᱚ ᱥᱟᱵ ᱦᱚᱪᱚᱧ ᱠᱟᱱᱟ᱾ ᱟᱨ ᱦᱟᱺᱰᱤᱧ ᱮᱢ ᱠᱟᱜ ᱠᱚᱣᱟ, ᱚᱱᱟ ᱛᱮᱦᱚᱸ ᱟᱫᱷᱟ ᱢᱟ ᱵᱩᱞ ᱵᱩᱞᱤᱧ ᱧᱮᱞᱮᱫ ᱠᱚᱣᱟ, ᱟᱫᱷᱟ ᱢᱟ ᱥᱟᱹᱨᱤ ᱛᱮᱜᱤᱧ ᱧᱮᱞᱮᱫ ᱠᱚᱣᱟ᱾ ᱪᱟᱨᱟ ᱟᱠᱚᱣᱟᱜ ᱡᱚᱢᱟᱜ ᱢᱤᱫᱴᱮᱱ ᱤᱧ ᱫᱚᱦᱚ ᱠᱟᱜᱼᱟ ᱞᱩᱛᱩᱨ ᱨᱮ, ᱚᱱᱟ ᱡᱚᱢᱟᱜ ᱤᱧ ᱚᱰᱚᱠ ᱞᱮᱜᱮ ᱦᱟᱯᱮ᱾ ᱱᱚᱜᱼᱚᱭ ᱱᱟ, ᱩᱱᱠᱩ ᱠᱳᱢᱯᱟᱱᱤ ᱠᱚ ᱮᱢᱟᱫᱤᱧ ᱛᱟᱦᱮᱸᱜᱼᱟ, ᱵᱩᱡᱷᱟᱹᱣ, ᱞᱟᱹᱭ ᱟᱠᱚ, "ᱱᱚᱣᱟ ᱜᱟᱰᱟ ᱤᱫᱤᱭ ᱢᱮ, ᱱᱚᱣᱟ ᱜᱟᱰᱟ ᱨᱮ ᱱᱩᱠᱩ ᱦᱟᱹᱠᱩ ᱦᱮᱱᱟᱜ ᱠᱚᱣᱟ, ᱱᱚᱜᱼᱚ ᱱᱟ ᱡᱚᱢᱟᱜ ᱮᱢᱟ ᱠᱚᱢ᱾" ᱱᱚᱣᱟ ᱢᱟ ᱛᱩᱲᱤ ᱞᱮᱠᱟᱧ ᱧᱮᱞᱮᱫᱼᱟ, ᱢᱤᱫ ᱫᱤᱱ ᱩᱛᱩ ᱨᱤᱧ ᱢᱮᱥᱟ ᱞᱮᱫ, ᱚᱠᱟ ᱞᱮᱠᱟ ᱪᱚᱝ ᱤᱧ ᱵᱩᱡᱷᱟᱹᱣ ᱠᱮᱜᱼᱟ᱾ ᱭᱟ, ᱦᱮᱱᱟᱜ ᱢᱟ ᱦᱮᱱᱟᱜᱼᱟ, ᱪᱤᱠᱟᱹᱭᱟᱢ ᱢᱟ, ᱮᱢᱟ ᱠᱚᱣᱟᱢ ᱚᱠᱟ ᱥᱮᱫ? ᱫᱮᱠᱷᱟᱣ ᱵᱟᱲᱟ ᱟᱠᱚ ᱠᱟᱱᱟ, ᱵᱟᱠᱚ ᱡᱚᱢᱮᱜᱼᱟ᱾ ᱱᱚᱝᱠᱟ ᱢᱤᱫ ᱫᱤᱱ ᱩᱱᱠᱤᱱ ᱴᱷᱮᱞᱟᱣ ᱠᱟᱛᱮ ᱤᱧ ᱛᱟᱦᱮᱸᱭᱮᱱᱟ᱾ ᱭᱟ, ᱩᱱᱤ ᱟᱞᱟᱝ ᱮ ᱩᱰᱩᱠᱮᱜᱼᱟᱭ ᱥᱮ ᱵᱟᱝᱟ, ᱪᱤᱠᱟᱹ ᱜᱚᱴᱟ ᱜᱮ ᱵᱚᱱᱫ ᱜᱮ᱾ ᱟᱨ ᱠᱚ ᱞᱟᱹᱭᱟᱹᱧ ᱠᱟᱱ ᱛᱟᱦᱮᱸᱫ ᱪᱮᱛᱟᱱ ᱥᱮᱫ ᱨᱮ ᱫᱩᱣᱟᱹᱨ ᱦᱮᱱᱟᱜᱼᱟ, ᱚᱱᱟᱢ ᱥᱮᱴᱮᱨᱟ ᱪᱤᱠᱟᱹᱛᱮ? ᱟᱯᱱᱟᱨ ᱢᱟ ᱱᱚᱣᱟ ᱩᱱ ᱩᱥᱩᱞ ᱦᱚᱸ ᱵᱟᱝ ᱦᱩᱭᱩᱜᱼᱟ᱾ ᱫᱚᱱ ᱠᱟᱛᱮᱧ ᱵᱚᱞᱚᱱᱟ, ᱯᱟᱞᱮ ᱤᱧ ᱢᱚᱡᱟᱝᱚᱜᱼᱟ ᱞᱟᱛᱟᱨ᱾ ᱭᱟ, ᱚᱰᱚᱠᱚᱜᱼᱟ ᱪᱤᱠᱟᱹᱛᱮ? ᱵᱚᱲᱚ ᱢᱩᱥᱠᱤᱞ ᱠᱟᱛᱷᱟ᱾ ᱮᱨᱟ ᱠᱚ ᱵᱟᱹᱱᱩᱜ ᱠᱚᱣᱟ ᱥᱮ, ᱵᱟᱠᱷᱟᱡ ᱫᱚ ᱥᱤᱲᱤ ᱠᱚ ᱞᱟᱜᱟᱣ ᱠᱟᱛᱮ ᱤᱧ ᱚᱰᱚᱠ ᱠᱚᱣᱟ ᱦᱩᱱᱟᱹᱝ᱾ ᱚᱠᱚᱭ ᱨᱚᱠᱷᱤᱭᱟ ᱢᱮᱭᱟ ᱢᱟᱥᱮ? ᱟᱹᱰᱤ ᱪᱤᱱᱛᱟᱹ᱾ ᱟᱨ ᱱᱚᱜᱼᱚᱭ ᱡᱮ ᱯᱮ ᱜᱷᱟᱥ ᱯᱮ ᱧᱮᱞᱮᱫᱼᱟ, ᱱᱚᱣᱟ ᱫᱚ ᱤᱭᱟᱹ ᱠᱟᱱᱟ, ᱱᱚᱜᱼᱚᱭ ᱡᱮ ᱟᱞᱮ ᱟᱲᱟᱜ ᱯᱮ ᱧᱮᱞ ᱵᱟᱲᱟ ᱠᱟᱜ ᱜᱮᱭᱟ, ᱜᱟᱰᱟ ᱜᱷᱟᱴ ᱠᱚᱨᱮ, ᱜᱟᱹᱰᱭᱟᱹ ᱜᱷᱟᱴ ᱠᱚᱨᱮ ᱚᱢᱚᱱ ᱠᱚᱜ ᱫᱚ ᱠᱟᱹᱲᱫᱤ ᱟᱲᱟᱜ᱾ ᱱᱚᱣᱟ ᱫᱚ ᱵᱷᱮᱨᱟᱭᱴᱤ ᱠᱟᱹᱲᱫᱤ ᱟᱲᱟᱜ ᱠᱟᱱᱟ᱾ ᱱᱚᱣᱟ ᱠᱚᱫᱚ ᱫᱩᱵᱟᱭ, ᱦᱚᱝᱠᱚᱝ, ᱵᱮᱝᱠᱚᱠ, ᱦᱟᱱᱟ ᱟᱢᱮᱨᱤᱠᱟ ᱟᱨ ᱚᱱᱛᱮᱱᱟᱜ ᱨᱮᱜᱮ, ᱱᱚᱣᱟ ᱢᱟᱞᱚᱭᱮᱥᱤᱭᱟ ᱠᱚᱨᱮ ᱜᱮ ᱧᱟᱢᱚᱜᱼᱟ᱾ ᱟᱵᱚ ᱱᱚᱣᱟ ᱫᱤᱥᱚᱢ, ᱵᱷᱟᱨᱚᱛ ᱫᱤᱥᱚᱢ ᱛᱟᱞᱟ ᱨᱮᱫᱚ ᱵᱟᱹᱱᱩᱜᱼᱟ᱾ ᱟᱨ ᱱᱚᱜᱼᱚᱭ ᱫᱷᱤᱨᱤ ᱯᱮ ᱧᱮᱞᱮᱫᱼᱟ, ᱱᱚᱣᱟ ᱫᱚ ᱩᱱᱠᱩ ᱯᱷᱚᱨᱮᱱ ᱦᱚᱲ ᱫᱚ ᱱᱚᱜᱼᱚ ᱱᱚᱣᱟ ᱠᱚᱨᱮ ᱞᱩᱜᱽᱲᱤ ᱠᱚᱠᱚ ᱥᱚᱵᱚᱫᱟ᱾ ᱱᱚᱣᱟ ᱫᱚ ᱟᱹᱰᱤ ᱢᱟᱨᱟᱝ, ᱱᱚᱣᱟ ᱫᱚ ᱵᱷᱤᱛᱤᱨ ᱨᱮᱫᱚ ᱦᱩᱰᱤᱧ ᱧᱮᱞᱚᱜ ᱠᱟᱱᱟ, ᱵᱟᱦᱨᱮ ᱨᱮᱫᱚ ᱱᱮ ᱢᱟᱨᱟᱝ 10 ᱠᱩᱭᱤᱱᱴᱟᱞ ᱜᱟᱱ ᱦᱩᱭᱩᱜᱼᱟ᱾ ᱚᱱᱟᱛᱮ ᱵᱟᱹᱧ ᱚᱰᱚᱠ ᱦᱚᱪᱚᱣᱟᱜ ᱠᱟᱱᱟ, ᱵᱟᱠᱷᱟᱡ ᱚᱠᱚᱭᱟᱜ ᱩᱱᱟᱹᱜ ᱫᱚᱭ ᱛᱩᱞ ᱵᱟᱲᱟᱭᱟ᱾ ᱵᱷᱤᱛᱤᱨ ᱨᱮ ᱯᱟᱭᱨᱟ ᱦᱚᱸ ᱜᱟᱱᱚᱜ ᱜᱮᱭᱟ᱾ ᱢᱟᱲᱟᱝ ᱫᱚ ᱜᱤᱫᱽᱨᱟᱹ ᱠᱚᱫᱚ ᱵᱷᱤᱛᱤᱨ ᱨᱮᱜᱮ ᱠᱚ ᱯᱟᱭᱨᱟᱜ ᱛᱟᱦᱮᱸᱫ, ᱚᱱᱛᱮ ᱵᱟᱦᱨᱮ ᱥᱮᱫ ᱡᱟᱦᱟᱸ ᱠᱷᱚᱱᱤᱧ ᱟᱹᱜᱩ ᱞᱮᱫᱼᱟ᱾ ᱟᱨ ᱱᱚᱸᱰᱮ ᱫᱚ ᱤᱧ ᱢᱟ ᱫᱩᱣᱟᱹᱨ ᱜᱮ ᱵᱟᱹᱧ ᱧᱟᱢᱟ, ᱯᱟᱭᱨᱟᱜ ᱟᱢ ᱪᱤᱠᱟᱹᱛᱮ? ᱢᱤᱫ ᱫᱤᱱ ᱥᱩᱱᱩᱢ ᱥᱟᱵᱚᱱ ᱟᱹᱜᱩ ᱠᱟᱛᱮᱧ ᱦᱮᱡ ᱮᱱᱟ, ᱵᱚᱞᱚᱱᱟᱢ ᱪᱤᱠᱟᱹᱛᱮ, ᱛᱩᱯᱩᱱᱟ ᱪᱤᱠᱟᱹᱛᱮ? ᱵᱟᱹᱧ ᱛᱩᱯᱩᱱᱟ, ᱫᱤᱱᱤᱧ ᱠᱚᱭᱚᱜᱟᱜ ᱠᱟᱱᱟ ᱱᱤᱝᱠᱟᱹ ᱜᱮ᱾ ᱟᱹᱰᱤ ᱫᱟᱭᱟ ᱜᱮ᱾ ᱚᱠᱚᱭ ᱠᱚᱯᱮ ᱦᱤᱡᱩᱜ ᱠᱟᱱ ᱫᱚ ᱦᱤᱡᱩᱜ ᱛᱟᱵᱚᱱ ᱯᱮ, ᱫᱩᱣᱟᱹᱨ ᱠᱚᱯᱮ ᱧᱮᱞ ᱠᱟᱜ ᱠᱷᱟᱱ ᱫᱚ ᱦᱤᱡᱩᱜ ᱯᱮ᱾ ᱜᱩᱜᱩᱞ ᱨᱮ ᱢᱤᱫ ᱫᱤᱱᱤᱧ ᱥᱟᱨᱪ ᱠᱮᱜᱼᱟ, how to find out ᱦᱟᱹᱠᱩ ᱫᱩᱣᱟᱹᱨ᱾ ᱭᱟ, ᱠᱟᱹᱭ ᱵᱩᱡᱷᱟᱹᱣᱟᱭ ᱜᱩᱜᱩᱞ ᱨᱮ ᱤᱝᱞᱤᱥ ᱛᱮᱢᱟ ᱟᱫᱚᱧ ᱚᱞ ᱠᱮᱜᱼᱟ, ᱟᱨ ᱦᱟᱹᱠᱩ ᱫᱩᱣᱟᱹᱨ ᱢᱟ ᱪᱮᱫ, ᱚᱱᱟ ᱢᱟ ᱵᱟᱹᱧ ᱵᱩᱡᱷᱟᱹᱣ ᱫᱟᱲᱮᱭᱟᱜ ᱠᱟᱱ᱾ How to find out ᱦᱟᱹᱠᱩ ᱫᱩᱣᱟᱹᱨ ᱪᱤᱠᱟᱹᱭᱟᱢ ᱵᱩᱡᱷᱟᱹᱣᱟ? ᱜᱩᱜᱩᱞ ᱦᱚᱸᱭ ᱞᱟᱹᱭ ᱠᱮᱜᱼᱟ, not recognized᱾ ᱢᱩᱥᱠᱤᱞ ᱠᱟᱛᱷᱟ, ᱩᱱᱤ ᱵᱟᱭ ᱨᱤᱠᱚᱜᱱᱟᱭᱤᱡᱽ ᱫᱟᱲᱮᱭᱟᱜ ᱠᱟᱱᱟᱭ᱾ ᱚᱱᱟ ᱠᱷᱟᱹᱛᱤᱨ ᱤᱧ ᱦᱤᱞᱳᱜ ᱠᱷᱚᱡ ᱦᱚᱨᱦᱚ ᱠᱟᱜ ᱠᱟᱹᱱᱟᱹᱧ᱾ ᱢᱤᱫ ᱫᱤᱱ ᱫᱚ ᱱᱚᱣᱟ ᱠᱚᱨᱮ ᱦᱚᱸ ᱴᱮᱸᱰᱟᱨ ᱠᱟᱛᱮ ᱤᱧ ᱡᱟᱹᱯᱤᱫ ᱠᱟᱜ ᱠᱟᱱᱟ᱾ ᱪᱮᱫ ᱮᱢ ᱞᱟᱹᱭᱟ, ᱵᱟᱝ ᱞᱟᱹᱭᱚᱜᱚᱜᱼᱟ, ᱛᱤᱱ ᱠᱚᱨᱮ ᱠᱩᱢᱵᱽᱲᱩ ᱠᱚ ᱦᱮᱡ ᱠᱟᱛᱮ ᱠᱚ ᱤᱫᱤᱭᱟ᱾ ᱢᱟ ᱤᱱᱠᱟᱹ ᱜᱮ ᱡᱟᱦᱟᱸ ᱟᱠᱟᱱ ᱜᱮ᱾ ᱚᱠᱚᱭ ᱠᱚ ᱚᱱᱮ ᱚᱱᱠᱟ ᱱᱩᱠᱩ ᱦᱟᱹᱠᱩ ᱨᱮᱴ ᱚᱠᱚᱭ ᱡᱩᱫᱤ ᱯᱮ ᱥᱟᱵ ᱦᱚᱪᱚᱭᱤᱧᱟ, ᱛᱚᱵᱮ ᱫᱚ ᱠᱤᱞᱳ 5 ᱴᱟᱠᱟ ᱛᱮᱦᱚᱸᱧ ᱮᱢ ᱫᱟᱲᱮᱭᱟᱯᱮᱭᱟ᱾ ᱟᱨ 5 ᱴᱟᱠᱟ ᱵᱟᱹᱱᱩᱜ ᱫᱚ ᱟᱞᱚᱯᱮ ᱞᱟᱹᱭᱟ, ᱵᱟᱠᱷᱟᱡ ᱟᱹᱰᱤ ᱨᱩᱞᱤᱧ ᱩᱰᱩᱠᱟ᱾ ᱢᱟ ᱛᱚᱵᱮ ᱴᱷᱤᱠ ᱜᱮᱭᱟ᱾